ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱚᱯᱟᱨᱮᱥᱚᱱ ᱥᱤᱸᱫᱩᱨ ᱡᱟᱦᱟᱸ ᱪᱟᱹᱞᱩ ᱞᱮᱱᱟ, ᱚᱱᱟ ᱫᱚ ᱦᱟᱸᱜ ᱱᱤᱛᱚᱜ ᱫᱚ ᱵᱚᱱᱫ ᱟᱠᱟᱱᱟ᱾ ᱤᱱᱰᱤᱭᱟ ᱯᱟᱠᱤᱥᱛᱟᱱ ᱵᱷᱤᱛᱤᱨ ᱨᱮ ᱡᱟᱦᱟᱸ ᱞᱟᱹᱲᱦᱟᱹᱭ ᱪᱟᱹᱞᱩ ᱞᱮᱱᱟ, ᱚᱱᱟ ᱦᱟᱸᱜ ᱱᱤᱛᱚᱜ ᱟᱠᱚᱴ ᱦᱟᱛᱟᱲ ᱟᱠᱟᱱᱟ᱾ ᱵᱚᱱᱫ ᱢᱮᱱ ᱫᱚ ᱟᱠᱚᱴ ᱦᱟᱛᱟᱲ ᱟᱠᱟᱱᱟ᱾ ᱱᱤᱛ ᱦᱟᱸᱜ ᱟᱠᱚ ᱵᱷᱤᱛᱤᱨ ᱨᱮ ᱨᱚᱯᱚᱲ ᱵᱟᱲᱟ ᱠᱟᱛᱮᱫ ᱦᱟᱸᱜ ᱠᱤᱪᱷᱩ ᱫᱤᱱ ᱵᱷᱤᱛᱤᱨ ᱨᱮ ᱦᱟᱸᱜ ᱯᱩᱨᱟᱹ ᱨᱮᱡᱟᱞᱴ ᱠᱚ ᱰᱤᱠᱞᱮᱭᱟᱨᱟ, ᱟᱜᱟᱢ ᱫᱤᱱ ᱨᱮ ᱦᱩᱭᱩᱜᱼᱟ ᱥᱮ ᱵᱟᱝᱟ᱾ ᱛᱚ ᱚᱱᱟ ᱠᱷᱟᱹᱛᱤᱨ ᱱᱤᱛᱚᱜ ᱫᱚ ᱯᱩᱨᱟᱹ ᱠᱚ ᱟᱠᱚᱴ ᱦᱟᱛᱟᱲ ᱠᱟᱜᱼᱟ᱾ ᱡᱟᱹᱦᱩ ᱟᱵᱚ ᱯᱟᱥᱴᱟ ᱨᱮᱱ ᱥᱮᱱᱟ ᱦᱚᱸ ᱯᱩᱨᱟᱹ ᱠᱚ ᱛᱷᱤᱨ ᱛᱷᱟᱨ ᱟᱠᱟᱱᱟ, ᱟᱠᱚ ᱯᱟᱥᱴᱟ ᱨᱮᱱ ᱥᱮᱱᱟ ᱦᱚᱸᱠᱚ ᱛᱷᱤᱨ ᱛᱷᱟᱨ ᱟᱠᱟᱱᱟ᱾ ᱱᱤᱛ ᱫᱚ ᱚᱠᱚᱭ ᱵᱷᱤᱛᱤᱨ ᱨᱮᱦᱚᱸ ᱚᱱᱠᱟ ᱞᱟᱹᱲᱦᱟᱹᱭ ᱞᱟᱹᱯᱟᱹᱲᱦᱟᱹᱭ ᱵᱟᱝ ᱦᱩᱭᱩᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ ᱪᱮᱫ, ᱱᱚᱜᱼᱚᱭ ᱡᱮ ᱱᱤᱛ ᱠᱚ ᱰᱤᱠᱞᱮᱭᱟᱨ ᱠᱟᱜᱼᱟ ᱵᱚᱱᱫ ᱟᱠᱟᱱᱟ, ᱪᱮᱫ ᱯᱟᱠᱤᱥᱛᱟᱱ ᱨᱮᱱ ᱦᱚᱸ ᱯᱩᱨᱟᱹ ᱵᱚᱱᱫ ᱢᱮᱱᱛᱮ ᱠᱚ ᱢᱟᱱᱟᱣ ᱵᱟᱛᱟᱣ ᱠᱟᱜᱼᱟ? ᱵᱟᱝᱟ, ᱩᱱᱠᱩ ᱦᱚᱸ ᱛᱟᱬᱟᱜ ᱨᱮ ᱢᱮᱱᱟᱜ ᱠᱚᱣᱟ, ᱥᱩᱡᱳᱜᱽ ᱚᱯᱮᱠᱠᱷᱟ ᱨᱮ ᱢᱮᱱᱟᱜ ᱠᱚᱣᱟ, ᱛᱤᱥᱚᱜ ᱟᱵᱚ ᱦᱚᱸᱵᱚᱱ ᱟᱴᱟᱠ ᱠᱚᱣᱟ᱾ ᱟᱵᱚᱨᱮᱱ ᱦᱚᱸ ᱚᱱᱠᱟ ᱜᱮ ᱛᱟᱬᱟᱜ ᱨᱮ ᱢᱮᱱᱟᱜ ᱠᱚᱣᱟ, ᱟᱠᱚ ᱡᱩᱫᱤ ᱦᱟᱸᱜ ᱠᱚ ᱵᱷᱩᱞᱮᱜᱼᱟ, ᱱᱩᱠᱩ ᱯᱩᱨᱟᱹ ᱠᱚ ᱟᱴᱟᱠ ᱠᱚᱣᱟ᱾ ᱛᱚ ᱚᱱᱮ ᱡᱮ ᱵᱚᱱᱫ ᱟᱠᱟᱱ ᱫᱚ ᱞᱟᱹᱲᱦᱟᱹᱭ, ᱚᱱᱟ ᱨᱮᱦᱚᱸ ᱢᱤᱫᱴᱟᱝ ᱠᱟᱛᱷᱟ ᱠᱞᱤᱭᱟᱨ ᱟᱠᱟᱱᱟ᱾ ᱚᱱᱟ ᱠᱟᱛᱷᱟ ᱠᱚ ᱞᱟᱹᱭ ᱥᱚᱫᱚᱨ ᱠᱟᱜᱼᱟ ᱟᱵᱚ ᱯᱟᱥᱴᱟ ᱨᱮᱱ, ᱞᱟᱹᱭ ᱠᱟᱜᱼᱟ ᱠᱚ ᱡᱩᱫᱤ ᱡᱟᱦᱟᱸ ᱛᱤᱥ ᱯᱟᱠᱤᱥᱛᱟᱱᱮ ᱩᱞᱚᱝᱜᱷᱚᱱᱮᱜᱼᱟᱭ, ᱱᱚᱣᱟ ᱡᱟᱦᱟᱸ ᱟᱵᱚ ᱵᱷᱤᱛᱤᱨ ᱨᱮ ᱨᱚᱯᱚᱲ ᱦᱩᱭᱱᱟ, ᱡᱩᱫᱤ ᱵᱟᱭ ᱢᱟᱱᱟᱣ ᱵᱟᱛᱟᱭᱮᱜᱼᱟᱭ, ᱛᱚᱵᱮ ᱫᱚ ᱛᱚ ᱟᱞᱮ ᱦᱚᱸ ᱟᱠᱚ ᱞᱮ ᱟᱴᱟᱠ ᱠᱚᱣᱟ᱾ ᱱᱚᱣᱟ ᱫᱚ ᱦᱟᱸᱜ ᱴᱷᱟᱹᱣᱠᱟᱹ ᱜᱮᱭᱟ᱾ ᱟᱠᱚ ᱡᱩᱫᱤ ᱵᱟᱭ ᱪᱟᱱᱥ ᱟᱠᱚ ᱡᱩᱫᱤ ᱟᱛᱚᱝᱠᱚᱵᱟᱫᱤ ᱡᱩᱫᱤ ᱟᱠᱚ ᱯᱨᱚᱥᱨᱚᱭ ᱠᱚ ᱮᱢᱟ ᱠᱚᱣᱟ ᱟᱨ ᱵᱟᱝ ᱟᱠᱚ ᱩᱱᱠᱩ ᱟᱛᱚᱝᱠᱚᱵᱟᱫᱤ ᱫᱟᱨᱟᱭ ᱛᱮ ᱡᱩᱫᱤ ᱤᱱᱰᱤᱭᱟ ᱨᱮ ᱠᱤᱪᱷᱩ ᱟᱴᱟᱠ ᱦᱩᱭᱩᱜ ᱠᱟᱱᱟ, ᱛᱚᱵᱮ ᱫᱚ ᱟᱞᱮ ᱫᱚ ᱞᱟᱹᱲᱦᱟᱹᱭ ᱩᱛᱟᱹᱨᱟᱞᱮ᱾ ᱟᱫᱚ ᱩᱱ ᱡᱚᱠᱷᱟᱜ ᱫᱚ ᱚᱠᱚᱭ ᱦᱚᱸ ᱵᱟᱝᱞᱮ ᱠᱩᱞᱤ ᱠᱚᱣᱟ ᱞᱟᱹᱲᱦᱟᱹᱭᱟᱞᱮ ᱥᱮ ᱵᱟᱝᱟ, ᱯᱩᱨᱟᱹ ᱞᱮ ᱞᱟᱹᱲᱦᱟᱹᱭ ᱩᱛᱟᱹᱨᱟ᱾ ᱛᱚ ᱱᱚᱜᱼᱚᱭ ᱱᱚᱝᱠᱟ ᱠᱟᱛᱷᱟ ᱦᱟᱸᱜ ᱨᱚᱯᱚᱲ ᱵᱟᱲᱟ ᱠᱟᱛᱮᱫ ᱡᱟᱹᱦᱩ ᱢᱤᱰᱤᱭᱮᱴᱚᱨ ᱞᱮᱠᱟᱛᱮ ᱦᱟᱸᱜ ᱰᱳᱱᱟᱞᱰ ᱴᱨᱟᱢᱯ, ᱟᱢᱮᱨᱤᱠᱟ ᱨᱤᱱᱤᱡ ᱯᱨᱮᱥᱤᱰᱮᱱᱴ, ᱩᱱᱤ ᱦᱟᱸᱜ ᱱᱚᱣᱟ ᱨᱮ ᱠᱟᱹᱴᱤᱡ ᱵᱩᱡᱷᱟᱹ ᱵᱩᱡᱷᱤ ᱠᱟᱜᱼᱟᱭ, ᱵᱟᱱᱟᱨ ᱯᱟᱥᱴᱟ ᱨᱮ ᱠᱟᱛᱷᱟᱭ ᱦᱟᱱᱛᱮ ᱱᱟᱛᱮ ᱠᱟᱜᱼᱟᱭ, ᱚᱱᱟ ᱠᱷᱟᱹᱛᱤᱨ ᱱᱤᱛ ᱦᱟᱸᱜ ᱠᱚ ᱛᱷᱤᱨ ᱛᱷᱟᱨ ᱟᱠᱟᱱᱟ᱾ ᱟᱫᱚ ᱟᱹᱰᱤᱜᱟᱱ ᱨᱟᱡᱽᱱᱳᱭᱛᱤᱠ ᱦᱚᱲ ᱱᱚᱝᱠᱟᱱ ᱠᱟᱛᱷᱟ ᱦᱚᱸᱠᱚ ᱞᱟᱹᱭ ᱥᱚᱫᱚᱨᱮᱜᱼᱟ᱾ ᱛᱚ ᱚᱱᱟ ᱫᱚ ᱮᱠᱪᱩᱭᱮᱞᱤ ᱱᱚᱣᱟ ᱫᱚ ᱮᱠᱥᱮᱯᱴᱮᱵᱚᱞ ᱠᱟᱛᱷᱟ ᱫᱚ ᱵᱟᱝ ᱠᱟᱱᱟ᱾ ᱞᱟᱹᱭ ᱥᱚᱫᱚᱨᱮᱜᱼᱟ ᱠᱚ ᱯᱟᱠᱤᱥᱛᱟᱱ ᱥᱟᱞᱟᱜ ᱡᱩᱫᱤ ᱤᱱᱰᱤᱭᱟᱭ ᱞᱟᱹᱲᱦᱟᱹᱭᱮᱜᱼᱟᱭ, ᱛᱚᱵᱮ ᱟᱹᱰᱤ ᱞᱟᱛᱟᱨ ᱥᱮᱱᱮ ᱧᱩᱨᱩᱜᱼᱟᱭ ᱤᱱᱰᱤᱭᱟ᱾ ᱞᱟᱛᱟᱨ ᱥᱮᱱ ᱫᱚ ᱱᱚᱣᱟ ᱠᱷᱟᱹᱛᱤᱨ ᱮ ᱧᱩᱨᱩᱜᱼᱟ, ᱯᱟᱠᱤᱥᱛᱟᱱ ᱫᱚ ᱦᱩᱰᱤᱧ ᱦᱩᱰᱤᱧ ᱫᱤᱥᱚᱢ ᱠᱟᱱᱟᱭ, ᱩᱱᱤ ᱥᱟᱞᱟᱜ ᱫᱚ ᱪᱮᱫᱟᱜ ᱮᱢ ᱞᱟᱜᱟᱜᱼᱟ? ᱩᱱᱤ ᱢᱟ ᱤᱱᱠᱟᱹ ᱛᱤᱱᱠᱟᱹ ᱨᱮᱦᱚᱸ ᱠᱚᱠᱚᱭ ᱡᱩᱜᱤ ᱞᱮᱠᱟᱱ ᱦᱚᱲ ᱠᱟᱱᱟᱭ᱾ ᱛᱚ ᱩᱱᱤ ᱠᱚᱠᱚᱭ ᱡᱩᱜᱤ ᱥᱟᱞᱟᱜ ᱟᱢᱜᱮ ᱡᱩᱫᱤᱢ ᱞᱟᱜᱟᱜᱼᱟ, ᱛᱚ ᱟᱯᱱᱟᱨᱟᱜ ᱜᱮ ᱟᱹᱰᱤᱜᱟᱱ ᱠᱷᱚᱛᱤ ᱦᱩᱭᱩᱜᱼᱟ, ᱟᱯᱱᱟᱨ ᱡᱚ ᱪᱮᱛᱟᱱ ᱨᱮ ᱢᱮᱱᱟᱜ ᱵᱚᱱᱟ, ᱯᱩᱨᱟᱹ ᱵᱚᱱ ᱞᱟᱛᱟᱨ ᱩᱛᱟᱹᱨᱚᱜᱼᱟ᱾ ᱛᱟ ᱚᱨᱛᱷᱚ ᱫᱚ ᱩᱱᱠᱩ ᱠᱚ ᱞᱟᱹᱭ ᱥᱟᱱᱟᱭᱮᱫ ᱠᱚᱣᱟ ᱡᱮ ᱟᱞᱚᱵᱚᱱ ᱞᱟᱹᱲᱦᱟᱹᱭ ᱢᱟ᱾ ᱢᱤᱫ ᱥᱮᱱᱛᱮ ᱞᱟᱹᱭ ᱜᱟᱱᱚᱜᱚᱜᱼᱟ ᱯᱟᱠᱤᱥᱛᱟᱱ ᱵᱟᱞᱟ ᱠᱚ ᱥᱟᱯᱳᱨᱴᱮᱫ ᱠᱚᱣᱟ, ᱚᱱᱠᱟ ᱦᱚᱸ ᱵᱟᱰᱟᱭᱚᱜᱼᱟ᱾ ᱱᱚᱣᱟ ᱫᱚ ᱮᱠᱫᱚᱢ ᱵᱷᱩᱞ ᱜᱮᱭᱟ᱾ ᱪᱮᱫᱟᱜ ᱥᱮ ᱩᱱᱤ ᱦᱩᱰᱤᱧ ᱮᱱᱮ ᱢᱟᱨᱟᱝ ᱮᱱᱮ, ᱩᱱᱤ ᱡᱩᱫᱤ ᱞᱟᱹᱲᱦᱟᱹᱭ ᱥᱟᱱᱟᱭᱮ ᱠᱟᱱᱟ ᱟᱵᱚ ᱥᱟᱞᱟᱜ, ᱟᱵᱚᱣᱟᱜ ᱢᱟ ᱡᱟᱦᱟᱱᱟᱜ ᱜᱮ ᱦᱟᱸᱜ ᱠᱷᱮᱛᱤ ᱜᱮᱭᱟᱭ ᱥᱮ, ᱦᱚᱲᱟᱜ ᱡᱤᱣᱤ ᱨᱮᱦᱚᱸ ᱛᱚᱭ ᱦᱟᱛᱟᱣᱟᱭ ᱥᱮ, ᱚᱱᱟ ᱨᱮᱱᱟᱜ ᱠᱤᱢᱚᱛ ᱦᱚᱸ ᱢᱮᱱᱟᱜ ᱠᱟᱜᱼᱟ᱾ ᱢᱤᱫᱴᱟᱝ ᱦᱚᱲᱟᱜ ᱡᱤᱣᱤ ᱦᱚᱸ ᱟᱹᱰᱤ ᱢᱟᱨᱟᱝ ᱵᱷᱮᱞᱩ ᱢᱮᱱᱟᱜ ᱠᱟᱜᱼᱟ᱾ ᱚᱱᱟ ᱠᱷᱟᱹᱛᱤᱨ ᱢᱤᱫ ᱦᱚᱲ ᱦᱚᱸ ᱡᱩᱫᱤ ᱱᱤᱨᱤᱦᱚ ᱦᱚᱲ ᱡᱩᱫᱤ ᱜᱩᱡᱩᱜ ᱠᱟᱱᱟᱭ, ᱢᱟᱱᱮ ᱟᱛᱚᱝᱠᱚᱵᱟᱫᱤᱭᱟᱜ ᱯᱷᱟᱭᱨᱤᱝ ᱛᱮ, ᱛᱚᱵᱮ ᱫᱚ ᱟᱵᱚ ᱫᱚ ᱟᱲᱟᱜ ᱠᱟᱛᱷᱟ ᱫᱚ ᱵᱟᱝᱟ ᱟᱨ ᱵᱟᱵᱚᱱ ᱟᱲᱟᱜ ᱟᱠᱚ ᱜᱮᱭᱟ᱾ ᱞᱟᱹᱲᱦᱟᱹᱭ ᱫᱚ ᱦᱩᱭᱩᱜ ᱜᱮᱭᱟ᱾ ᱚᱱᱟ ᱫᱚ ᱚᱸᱰᱮ ᱫᱚ ᱵᱟᱝ ᱞᱟᱹᱭᱚᱜᱚᱜᱼᱟ ᱤᱧᱟᱹᱜ ᱢᱟᱱᱮ ᱤᱠᱳᱱᱚᱢᱤᱠ ᱥᱴᱮᱴᱟᱥ ᱪᱮᱛᱟᱱ ᱥᱮᱫ ᱨᱟᱠᱟᱵᱼᱟ ᱥᱮ ᱞᱟᱛᱟᱨ ᱥᱮᱫ ᱟᱬᱜᱚᱱᱟ᱾ ᱚᱸᱰᱮ ᱫᱚ ᱤᱡᱽᱡᱚᱛ ᱨᱮᱱᱟᱜ, ᱢᱟᱹᱱ ᱨᱮᱱᱟᱜ ᱠᱟᱛᱷᱟ ᱨᱟᱠᱟᱵ ᱠᱟᱱᱟ, ᱡᱮ ᱤᱧ ᱴᱷᱮᱡ ᱛᱟᱠᱚᱛ ᱢᱮᱱᱟᱜᱼᱟ ᱥᱮ ᱵᱟᱝᱟ, ᱤᱧᱤᱧ ᱫᱟᱲᱮᱭᱟᱜᱼᱟ ᱥᱮ ᱵᱟᱝᱟ ᱱᱩᱭ ᱥᱟᱞᱟᱜ ᱛᱟᱯᱟᱢ ᱨᱮ, ᱱᱩᱭ ᱥᱟᱞᱟᱜ ᱤᱧ ᱞᱟᱹᱲᱦᱟᱹᱭᱟ ᱥᱮ ᱵᱟᱝ, ᱥᱟᱦᱚᱥ ᱨᱮᱱᱟᱜ ᱠᱟᱛᱷᱟ᱾ ᱚᱱᱟ ᱚᱠᱛᱚ ᱨᱮᱫᱚ ᱞᱟᱹᱲᱦᱟᱹᱭ ᱫᱚᱨᱠᱟᱨ ᱟᱨ ᱢᱩᱸᱦ ᱛᱳᱲ ᱡᱚᱵᱟᱵ ᱦᱚᱸ ᱮᱢ ᱫᱚᱨᱠᱟᱨ᱾ ᱡᱟᱦᱟᱸ ᱞᱮᱠᱟᱭ ᱯᱷᱩᱴᱟᱹᱱᱤᱜᱼᱟᱭ, ᱢᱤᱫ ᱫᱷᱟᱣ ᱢᱟᱨᱟᱝ ᱧᱚᱜ ᱞᱟᱹᱲᱦᱟᱹᱭ ᱡᱩᱫᱤ ᱦᱩᱭᱩᱜᱼᱟᱭ ᱥᱮ, ᱪᱷᱤᱱ ᱪᱷᱚᱛᱚᱨ ᱪᱟᱵᱟᱜᱼᱟ᱾ ᱠᱟᱛᱷᱟ ᱫᱚ ᱦᱩᱭᱩᱜ ᱠᱟᱱᱟ ᱚᱱᱟ᱾ ᱛᱚ ᱱᱚᱜᱼᱚᱭ ᱡᱮ ᱱᱚᱣᱟ ᱞᱟᱹᱲᱦᱟᱹᱭ ᱦᱩᱭᱱᱟ, ᱱᱚᱜᱼᱚᱭ ᱡᱮ ᱛᱤᱱᱟᱹᱜ ᱫᱤᱱ ᱦᱩᱭᱱᱟ, ᱚᱯᱟᱨᱮᱥᱚᱱ ᱥᱤᱱᱫᱩᱨ ᱨᱮᱱᱟᱜ ᱡᱟᱦᱟᱸ ᱵᱷᱟᱨᱥᱚᱱ ᱪᱟᱹᱞᱩ ᱞᱮᱱᱟ, ᱚᱯᱟᱨᱮᱥᱚᱱ ᱥᱤᱱᱫᱩᱨ, ᱤᱱᱟᱹ ᱯᱚᱨᱮ ᱚᱯᱟᱨᱮᱥᱚᱱ 2.0, ᱱᱮᱜᱼᱮ ᱱᱤᱭᱟᱹ ᱠᱚ ᱪᱟᱹᱞᱩ ᱞᱮᱱ ᱫᱚ, ᱱᱤᱭᱟᱹ ᱵᱷᱤᱛᱤᱨ ᱨᱮ ᱡᱟᱦᱳᱠ ᱤᱱᱰᱤᱭᱟ ᱨᱮᱱ ᱡᱟᱦᱟᱸ ᱛᱤᱱᱟᱹᱜ ᱜᱮ ᱨᱟᱡᱽᱱᱳᱭᱛᱤᱠ ᱦᱚᱲ ᱡᱷᱚᱛᱚ ᱢᱮᱥᱟ ᱠᱟᱛᱮᱫ ᱮᱠᱡᱩᱴ ᱞᱮᱱᱟ ᱠᱚ᱾ ᱱᱚᱜᱼᱚᱭ ᱱᱚᱣᱟ ᱜᱮ ᱟᱹᱰᱤ ᱠᱩᱥᱤ ᱨᱮᱱᱟᱜ ᱠᱟᱛᱷᱟ᱾ ᱡᱟᱦᱟᱸᱭ ᱵᱤᱡᱮᱯᱤ ᱦᱩᱭᱮᱱ, ᱠᱚᱝᱜᱨᱮᱥ ᱦᱩᱭᱮᱱ, ᱟᱵᱚ ᱵᱚᱱ ᱞᱟᱹᱭᱮᱜᱼᱟ ᱫᱤᱥᱚᱢ ᱵᱷᱤᱛᱤᱨ ᱨᱮᱢᱟ ᱟᱹᱰᱤ ᱡᱳᱨ ᱛᱟᱯᱟᱢ ᱠᱷᱟᱹᱯᱟᱹᱨᱤ ᱦᱩᱭᱩᱜ ᱠᱟᱱ ᱜᱮᱭᱟ, ᱮᱱᱛᱮ ᱨᱮᱦᱚᱸ ᱡᱚᱠᱷᱚᱱ ᱫᱤᱥᱚᱢ ᱠᱟᱛᱷᱟ ᱨᱟᱠᱟᱵ ᱮᱱᱟ, ᱡᱷᱚᱛᱚ ᱦᱚᱲ ᱢᱤᱫ ᱠᱟᱛᱮᱫ ᱠᱚ ᱩᱰᱩᱠ ᱮᱱᱟ ᱟᱛᱚᱝᱠᱚᱵᱟᱫᱤ ᱮᱜᱮᱱᱥᱴ ᱛᱮ ᱞᱟᱹᱲᱦᱟᱹᱭ ᱵᱟᱠᱷᱨᱟ, ᱡᱮ ᱟᱵᱚ ᱫᱚᱵᱚᱱ ᱢᱤᱫ ᱜᱮᱭᱟ, ᱟᱵᱚᱣᱟᱜ ᱢᱩᱞᱠ ᱨᱮ, ᱟᱵᱚᱣᱟᱜ ᱡᱩᱫᱤ ᱱᱚᱣᱟ ᱫᱤᱥᱚᱢ ᱪᱮᱛᱟᱱ ᱨᱮ ᱡᱟᱦᱟᱸᱭ ᱡᱩᱫᱤ ᱱᱚᱡᱚᱨᱮ ᱯᱚᱠᱟᱭᱮᱜᱼᱟᱭ, ᱛᱚᱵᱮ ᱫᱚ ᱵᱮᱥ ᱫᱚ ᱵᱟᱭ ᱦᱩᱭᱩᱜ ᱠᱟᱱᱟ, ᱟᱞᱮ ᱦᱚᱸᱞᱮ ᱞᱟᱹᱲᱦᱟᱹᱭ᱾ ᱡᱟᱦᱳᱠ ᱢᱤᱫ ᱨᱚᱠᱚᱢ ᱢᱚᱛᱚ ᱜᱮ ᱡᱷᱚᱛᱚ ᱜᱮᱠᱚ ᱮᱢ ᱠᱟᱜᱼᱟ, ᱟᱛᱚᱝᱠᱚᱵᱟᱫᱤ ᱮᱜᱮᱱᱥᱴ ᱛᱮ ᱞᱟᱹᱲᱦᱟᱹᱭ ᱦᱩᱭᱩᱜ ᱫᱚᱨᱠᱟᱨ, ᱯᱟᱠᱤᱥᱛᱟᱱ ᱵᱤᱨᱩᱫᱷ ᱛᱮ ᱞᱟᱹᱲᱦᱟᱹᱭ ᱦᱩᱭᱩᱜ ᱫᱚᱨᱠᱟᱨ, ᱟᱨ ᱩᱱᱠᱩ ᱫᱚ ᱱᱤᱯᱟᱛ ᱠᱚᱨᱟᱣ ᱜᱮ ᱫᱚᱨᱠᱟᱨ᱾ ᱱᱚᱜᱼᱚ ᱱᱚᱣᱟ ᱠᱟᱛᱷᱟ ᱠᱚ ᱡᱟᱵᱚᱛᱤᱭᱚ ᱡᱟᱦᱟᱸ ᱛᱤᱱᱟᱹᱜ ᱜᱮ ᱟᱵᱚᱨᱮᱱ ᱠᱚ ᱛᱟᱦᱮᱸ ᱠᱟᱱᱟ ᱯᱚᱞᱤᱴᱤᱠᱟᱞ ᱞᱤᱰᱟᱨ ᱠᱚ, ᱡᱷᱚᱛᱚ ᱢᱤᱫ ᱨᱚᱠᱚᱢ ᱠᱟᱛᱷᱟ ᱠᱚ ᱞᱟᱹᱭ ᱞᱮᱜᱼᱟ, ᱚᱱᱟᱜᱮ ᱟᱹᱰᱤ ᱠᱩᱥᱤ ᱵᱩᱡᱷᱟᱹᱣᱮᱱᱟ᱾ ᱚᱲᱟᱜ ᱵᱷᱤᱛᱤᱨ ᱨᱮᱢᱟ ᱚᱱᱠᱟ ᱢᱟ ᱵᱚᱭᱦᱟ ᱵᱚᱭᱦᱟ ᱵᱷᱤᱛᱤᱨ ᱨᱮ ᱛᱟᱯᱟᱢ ᱢᱟ ᱛᱟᱦᱮᱱ ᱜᱮᱭᱟ, ᱤᱧᱟᱹᱜ ᱠᱟᱛᱷᱟ ᱵᱩᱡᱷᱟᱹᱣ ᱛᱟᱵᱚᱱ ᱯᱮ᱾ ᱚᱲᱟᱜ ᱵᱷᱤᱛᱤᱨ ᱨᱮ ᱵᱚᱭᱦᱟ ᱵᱚᱭᱦᱟ ᱵᱷᱤᱛᱤᱨ ᱨᱮ ᱛᱟᱯᱟᱢ ᱫᱚ ᱛᱟᱦᱮᱱ ᱜᱮᱭᱟ, ᱢᱮᱱᱠᱷᱟᱱ ᱡᱩᱫᱤ ᱟᱯᱱᱟᱨᱟᱜ ᱡᱟᱭᱜᱟ ᱪᱮᱛᱟᱱ ᱨᱮ ᱡᱟᱦᱟᱸᱭ ᱱᱚᱡᱚᱨᱮ ᱯᱚᱠᱟᱣᱟᱭ ᱥᱮ, ᱚᱸᱰᱮ ᱫᱚ ᱡᱷᱚᱛᱚ ᱵᱚᱭᱦᱟ ᱢᱤᱫ ᱴᱷᱮᱱ ᱟᱛᱮᱫ ᱦᱟᱹᱱᱠᱩ ᱮᱜᱮᱱᱥᱴ ᱛᱮ ᱯᱷᱟᱭᱴᱤᱝ ᱫᱚ ᱫᱚᱨᱠᱟᱨᱚᱜ ᱠᱟᱱ ᱜᱮᱭᱟ᱾ ᱢᱟᱱᱮ ᱮᱠᱡᱟᱢᱯᱚᱞ ᱤᱧ ᱞᱟᱹᱭᱟ, ᱥᱟᱯᱳᱡᱽ ᱟᱵᱚ ᱵᱚᱭᱦᱟ ᱵᱷᱤᱛᱤᱨ ᱨᱮ ᱛᱟᱯᱟᱢ ᱠᱷᱟᱹᱯᱟᱹᱨᱤ ᱦᱮᱱᱟᱜᱼᱟ, ᱠᱟᱹᱴᱤᱡ ᱠᱟᱹᱴᱤᱡ ᱡᱟᱭᱜᱟ ᱤᱫᱤ ᱠᱟᱛᱮ ᱟᱢ ᱢᱤᱫᱴᱟᱝ ᱵᱟᱹᱫᱽ ᱦᱟᱥᱟ ᱠᱟᱹᱴᱤᱡ ᱵᱟᱹᱲᱛᱤᱢ ᱤᱫᱤ ᱠᱮᱜᱼᱟ, ᱤᱧ ᱠᱟᱹᱴᱤᱡ ᱤᱧ ᱠᱚᱢ ᱮᱱᱟ, ᱚᱱᱟ ᱤᱫᱤ ᱠᱟᱛᱮᱫ ᱵᱚᱱ ᱠᱷᱟᱹᱯᱟᱹᱨᱤᱜ ᱠᱟᱱᱟ᱾ ᱡᱩᱫᱤ ᱚᱸᱰᱮ ᱪᱷᱟᱹᱛᱤᱠ ᱱᱚᱡᱚᱨᱮ ᱯᱚᱠᱟᱭᱮᱜᱼᱟᱭ ᱡᱮ ᱱᱚᱜᱼᱚᱭ ᱱᱚᱣᱟ ᱡᱟᱭᱜᱟ ᱫᱚ ᱟᱞᱮᱭᱟᱜ ᱠᱟᱱᱟ, ᱱᱚᱣᱟ ᱫᱚ ᱟᱯᱮᱭᱟᱜ ᱫᱚ ᱵᱟᱝ ᱠᱟᱱᱟ, ᱤᱧ ᱱᱚᱜᱼᱚᱭ ᱱᱚᱰᱮ ᱤᱧᱟᱹᱜ ᱯᱟᱴᱟ ᱢᱮᱱᱟᱜ ᱠᱟᱜ, ᱚᱱᱟ ᱠᱮᱥ ᱨᱮᱫᱚ ᱞᱟᱹᱲᱦᱟᱹᱭ ᱫᱚ ᱫᱚᱨᱠᱟᱨ ᱩᱱᱤ ᱪᱷᱟᱹᱛᱤᱠ ᱥᱟᱞᱟᱜ ᱫᱚ᱾ ᱪᱮᱫᱟᱜ ᱥᱮ ᱟᱯᱱᱟᱨ ᱯᱩᱨᱟᱹ ᱟᱵᱚ, ᱢᱟᱱᱮ ᱟᱵᱚᱣᱟᱜ ᱡᱟᱭᱜᱟ ᱪᱮᱛᱟᱱ ᱨᱮ ᱩᱱᱤ ᱱᱚᱡᱚᱨᱮ ᱯᱚᱠᱟᱣ ᱠᱮᱜᱼᱟᱭ᱾ ᱚᱱᱟ ᱠᱷᱟᱹᱛᱤᱨ ᱩᱱᱤ ᱥᱟᱞᱟᱜ ᱞᱟᱹᱲᱦᱟᱹᱭ ᱫᱚ ᱫᱚᱨᱠᱟᱨ᱾ ᱟᱨ ᱟᱵᱚ ᱫᱚ ᱟᱵᱚ ᱵᱷᱤᱛᱤᱨ ᱨᱮ ᱢᱤᱫᱴᱟᱝ ᱛᱟᱯᱟᱢ ᱠᱷᱟᱹᱯᱟᱹᱨᱤ ᱦᱩᱭᱩᱜ ᱠᱟᱱ ᱛᱟᱦᱮᱸᱫ᱾ ᱛᱚ ᱚᱱᱮ ᱚᱱᱠᱟ ᱠᱟᱛᱷᱟ ᱜᱮ ᱱᱚᱣᱟ ᱡᱟᱦᱟᱸ ᱞᱟᱹᱲᱦᱟᱹᱭ ᱦᱩᱭᱱᱟ, ᱚᱱᱟ ᱨᱮᱦᱚᱸ ᱚᱱᱠᱟ ᱨᱮᱡᱟᱞᱴ ᱜᱮ ᱧᱮᱞ ᱟᱠᱟᱱᱟ᱾ ᱢᱟᱱᱮ ᱟᱵᱚ ᱯᱚᱞᱤᱴᱤᱠᱟᱞ ᱞᱤᱰᱟᱨ ᱠᱚ ᱟᱠᱚ ᱟᱠᱚ ᱵᱷᱤᱛᱤᱨ ᱨᱮᱠᱚ ᱛᱟᱯᱟᱢ ᱠᱟᱱ ᱛᱟᱦᱮᱸᱜᱼᱟ, ᱦᱟᱹᱱᱤᱭᱟᱜ ᱵᱤᱨᱩᱫᱷ ᱛᱮ ᱱᱟᱹᱭᱟᱜ ᱵᱤᱨᱩᱫᱷ ᱛᱮ ᱞᱟᱹᱭᱮᱫ ᱛᱟᱦᱮᱸᱜ ᱟᱭ᱾ ᱚᱱᱟ ᱢᱟ ᱛᱟᱦᱮᱱ ᱜᱮᱭᱟ, ᱚᱠᱟᱨᱮ ᱟᱵᱟᱥ ᱡᱳᱡᱚᱱᱟ ᱵᱟᱠᱚ ᱧᱟᱢ ᱠᱟᱜᱼᱟ, ᱚᱠᱟᱨᱮ ᱪᱮᱫ ᱵᱟᱠᱚ ᱧᱟᱢ ᱠᱟᱜᱼᱟ, ᱚᱱᱟ ᱠᱚ ᱤᱫᱤ ᱠᱟᱛᱮᱫ ᱢᱟ ᱨᱚᱲ ᱢᱟ ᱛᱟᱦᱮᱱ ᱜᱮᱭᱟ᱾ ᱢᱮᱱᱠᱷᱟᱱ ᱱᱚᱜᱼᱚᱭ ᱡᱮ ᱫᱤᱥᱚᱢ ᱠᱟᱛᱷᱟ ᱨᱟᱠᱟᱵ ᱮᱱᱟ ᱥᱮ, ᱫᱤᱥᱚᱢ ᱪᱮᱛᱟᱱ ᱨᱮ ᱦᱟᱹᱱᱤ ᱱᱚᱡᱚᱨᱮ ᱯᱷᱮᱸᱠᱟᱣ ᱠᱟᱜᱼᱟᱭ, ᱫᱤᱥᱚᱢ ᱪᱮᱛᱟᱱ ᱨᱮ ᱯᱷᱟᱭᱨᱤᱝ ᱮᱜᱼᱟᱭ, ᱱᱤᱨᱤᱦᱚ ᱦᱚᱲᱮ ᱜᱚᱡᱮᱫ ᱠᱚᱣᱟᱭ, ᱛᱚᱵᱮ ᱢᱟ ᱡᱚᱛᱚ ᱦᱚᱲ ᱮᱠᱡᱩᱴ ᱠᱟᱛᱮᱫ ᱩᱱᱠᱩ ᱥᱟᱞᱟᱜ ᱛᱟᱯᱟᱢ ᱫᱚ ᱫᱚᱨᱠᱟᱨᱚᱜ ᱠᱟᱱ ᱜᱮᱭᱟ᱾ ᱟᱨ ᱡᱟᱦᱟᱸ ᱞᱮᱠᱟ ᱦᱤᱱᱫᱩ ᱢᱩᱥᱚᱞᱢᱟᱱ ᱠᱚ ᱟᱨ ᱵᱟᱝ ᱡᱷᱚᱛᱚ ᱨᱚᱠᱚᱢ ᱠᱚᱢᱩᱱᱤᱴᱤ ᱱᱚᱰᱮ ᱢᱤᱫ ᱴᱷᱮᱱ ᱟᱛᱮᱫ ᱡᱟᱦᱟᱸ ᱞᱮᱠᱟ ᱢᱟᱱᱮ ᱟᱛᱚᱝᱠᱚᱵᱟᱫ ᱮᱜᱮᱱᱥᱴ ᱛᱮ ᱱᱚᱰᱮ ᱱᱟᱨᱟ ᱠᱚ ᱞᱟᱜᱟᱣ ᱠᱮᱜᱼᱟ, ᱱᱚᱣᱟ ᱫᱚ ᱟᱹᱰᱤ ᱢᱟᱨᱟᱝ ᱥᱟᱨᱦᱟᱣ ᱨᱮᱱᱟᱜ ᱠᱟᱛᱷᱟ᱾ ᱟᱹᱰᱤ ᱪᱚᱨᱚᱠ ᱵᱩᱡᱷᱟᱹᱣ ᱮᱱᱟ ᱡᱷᱚᱛᱚ ᱦᱚᱲ ᱡᱮ ᱢᱤᱫ ᱴᱷᱮᱱ ᱟᱛᱮᱫ᱾ ᱟᱨ ᱵᱷᱤᱛᱤᱨ ᱨᱮᱢᱟ ᱚᱱᱠᱟ ᱢᱟ ᱦᱟᱸᱜ ᱠᱚ ᱛᱟᱯᱟᱢ ᱠᱟᱱ ᱜᱮᱭᱟ ᱵᱷᱟᱨᱚᱛ ᱵᱷᱤᱛᱤᱨ ᱨᱮ, ᱚᱱᱟ ᱛᱟᱯᱟᱢ ᱵᱷᱮᱜᱟᱨ ᱟᱨ ᱱᱚᱣᱟ ᱛᱟᱯᱟᱢ ᱵᱷᱮᱜᱟᱨ᱾ ᱱᱚᱣᱟ ᱫᱚ ᱢᱩᱞᱠ ᱵᱟᱠᱷᱨᱟ, ᱱᱚᱣᱟ ᱫᱚ ᱫᱤᱥᱚᱢ ᱵᱟᱠᱷᱨᱟ, ᱟᱵᱚᱣᱟᱜ ᱡᱟᱱᱟᱢ ᱫᱤᱥᱚᱢ ᱵᱟᱠᱷᱨᱟ, ᱟᱵᱚᱣᱟᱜ ᱵᱷᱟᱨᱚᱛ ᱫᱤᱥᱚᱢ ᱡᱟᱦᱟᱸ ᱵᱚᱱ ᱞᱟᱹᱭᱮᱜᱼᱟ, ᱟᱵᱚᱣᱟᱜ ᱫᱤᱥᱚᱢ ᱪᱮᱛᱟᱱ ᱨᱮ ᱱᱚᱡᱚᱨᱮ ᱯᱚᱠᱟᱭᱮᱜᱼᱟᱭ ᱟᱨ ᱢᱤᱫᱴᱟᱝ ᱯᱚᱲᱚᱥᱤ ᱨᱤᱱᱤᱡ ᱢᱤᱫᱴᱟᱝ ᱥᱚᱛᱨᱩ, ᱩᱱᱤ ᱪᱤᱠᱟᱹᱛᱮᱢ ᱵᱟᱹᱜᱤᱭᱟᱭᱟ? ᱛᱚ ᱱᱚᱜᱼᱚᱭ ᱱᱚᱝᱠᱟ ᱠᱟᱛᱷᱟ᱾ ᱡᱟᱦᱩ, ᱡᱷᱚᱛᱚ ᱦᱚᱲ ᱢᱮᱥᱟ ᱠᱟᱛᱮᱫ ᱱᱚᱣᱟ ᱠᱚ ᱵᱤᱨᱳᱫᱷ ᱠᱮᱜᱼᱟ, ᱟᱹᱰᱤ ᱠᱩᱥᱤ ᱵᱩᱡᱷᱟᱹᱣᱮᱱᱟ᱾ ᱟᱨ ᱟᱹᱰᱤ ᱞᱚᱜᱚᱱ ᱫᱷᱟᱨᱟ ᱱᱚᱣᱟ ᱨᱮᱱᱟᱜ ᱱᱚᱜᱼᱚᱭ ᱡᱮ ᱟᱠᱥᱚᱱ ᱠᱚ ᱦᱟᱛᱟᱣ ᱦᱩᱭᱱᱟ, ᱚᱱᱟ ᱦᱚᱸ ᱠᱩᱥᱤ ᱵᱩᱡᱷᱟᱹᱣᱮᱱᱟ᱾ ᱟᱨ ᱱᱚᱜᱼᱚᱭ ᱡᱮ ᱚᱯᱟᱨᱮᱥᱚᱱ ᱥᱤᱸᱫᱩᱨ ᱡᱟᱦᱟᱸ ᱧᱩᱛᱩᱢ ᱮᱢ ᱞᱮᱱᱟ, ᱚᱱᱟ ᱦᱚᱸ ᱟᱹᱰᱤ ᱤᱭᱩᱱᱤᱠ ᱧᱩᱛᱩᱢ, ᱪᱮᱫᱟᱜ ᱥᱮ ᱚᱱᱟ ᱫᱚ ᱥᱤᱸᱫᱩᱨ ᱨᱮᱱᱟᱜ ᱵᱟᱫᱞᱟᱭ ᱦᱟᱛᱟᱣ ᱠᱮᱜᱼᱟᱭ ᱵᱷᱟᱨᱚᱛ᱾ ᱡᱮᱦᱮᱛᱩ ᱱᱤᱨᱤᱦᱚ ᱦᱚᱲ ᱠᱚ ᱜᱚᱡ ᱞᱮᱱᱟ, ᱡᱟᱦᱟᱸ ᱛᱤᱱᱟᱹᱜ ᱜᱮ ᱯᱚᱦᱚᱞᱜᱟᱢᱟ ᱨᱮ ᱟᱴᱟᱠ ᱦᱩᱭᱱᱟ, ᱴᱮᱨᱚᱨᱤᱥᱴ ᱟᱴᱟᱠ, ᱚᱸᱰᱮ ᱡᱮ ᱠᱚ ᱜᱚᱡ ᱮᱱ ᱫᱚ, ᱩᱱᱠᱩ ᱠᱚᱲᱟ ᱦᱚᱲ ᱠᱚ ᱜᱚᱡ ᱠᱮᱫ ᱠᱚᱣᱟ, ᱠᱩᱲᱤ ᱦᱚᱲ ᱠᱚ ᱵᱟᱹᱜᱤᱭᱟᱫ ᱠᱚᱣᱟ, ᱵᱟᱹᱦᱩ ᱠᱩᱲᱤ ᱠᱚ, ᱜᱤᱫᱽᱨᱟᱹ ᱠᱚ, ᱩᱱᱠᱩ ᱠᱚ ᱢᱮᱛᱟᱜ ᱠᱚᱣᱟ ᱪᱮᱫ, "ᱫᱩ ᱪᱟᱞᱟᱜ ᱯᱮ᱾" ᱩᱱᱠᱩ ᱠᱚ ᱞᱟᱹᱭᱮᱫ ᱛᱟᱦᱮᱸᱫ, "ᱟᱞᱮ ᱦᱚᱸ ᱜᱚᱡ ᱞᱮᱯᱮ, ᱤᱧ ᱡᱟᱶᱟᱭ ᱜᱚᱡ ᱮᱱᱟ, ᱤᱧ ᱫᱚ ᱪᱮᱫ ᱤᱧ ᱪᱤᱠᱟᱹᱭᱟ, ᱟᱞᱮ ᱦᱚᱸ ᱜᱚᱡ ᱞᱮᱯᱮ᱾" ᱢᱮᱱᱠᱷᱟᱱ ᱩᱱᱠᱩ ᱠᱚ ᱞᱟᱹᱭ ᱠᱮᱜᱼᱟ, ᱟᱛᱚᱝᱠᱚᱵᱟᱫᱤ ᱠᱚ ᱞᱟᱹᱭ ᱠᱮᱜᱼᱟ, "ᱟᱯᱮ ᱪᱟᱞᱟᱜ ᱯᱮ, ᱢᱳᱫᱤ ᱥᱚᱨᱠᱟᱨ ᱢᱮᱛᱟᱭ ᱯᱮ, ᱢᱳᱫᱤ ᱥᱚᱨᱠᱟᱨ ᱪᱟᱞᱟᱣ ᱠᱟᱛᱮ ᱞᱟᱹᱭᱟᱭ ᱯᱮ, ᱠᱷᱚᱵᱚᱨ ᱮᱢᱟᱭ ᱯᱮ, ᱚᱱᱟ ᱠᱷᱟᱹᱛᱤᱨ ᱞᱮ ᱟᱲᱟᱜᱮᱫ ᱯᱮᱭᱟ, ᱵᱟᱠᱷᱟᱡ ᱪᱤᱠᱟᱹᱛᱮ ᱵᱟᱰᱟᱭᱚᱜᱼᱟ ᱟᱞᱮ ᱩᱱᱟᱹᱜ ᱞᱮ ᱛᱟᱠᱚᱛᱵᱟᱨ, ᱢᱟᱱᱮ ᱟᱹᱰᱤ ᱞᱮ ᱛᱟᱠᱚᱛᱟ ᱢᱮᱱᱛᱮ, ᱜᱚᱡ ᱠᱮᱫ ᱠᱚᱣᱟᱞᱮ ᱯᱟᱨᱟ ᱟᱯᱮᱭᱟᱜ ᱢᱮᱫ ᱢᱟᱲᱟᱝ ᱨᱮ ᱟᱯᱮᱨᱮᱱ ᱡᱟᱶᱟᱭ᱾" ᱚᱱᱟ ᱠᱷᱟᱹᱛᱤᱨ ᱩᱱᱠᱩ ᱠᱚ ᱵᱤᱫᱷᱚᱵᱟ ᱪᱟᱵᱟᱭᱮᱱᱟ, ᱨᱟᱺᱰᱤᱭᱮᱱᱟ ᱠᱚ, ᱥᱤᱸᱫᱩᱨ ᱢᱟᱱᱮ ᱤᱬᱤᱡ ᱮᱱ ᱛᱟᱠᱚᱣᱟ᱾ ᱚᱱᱮ ᱚᱱᱟ ᱥᱤᱸᱫᱩᱨ ᱨᱮᱱᱟᱜ ᱵᱟᱫᱞᱟ, ᱚᱱᱮ ᱚᱱᱟ ᱠᱷᱟᱹᱛᱤᱨ ᱚᱯᱟᱨᱮᱥᱚᱱ ᱥᱤᱸᱫᱩᱨ ᱠᱚ ᱧᱩᱛᱩᱢ ᱠᱮᱜᱼᱟ᱾ ᱥᱤᱸᱫᱩᱨ ᱨᱮᱱᱟᱜ ᱵᱟᱫᱞᱟ ᱱᱤᱛᱚᱜ ᱟᱵᱚᱨᱮᱱ ᱥᱮᱱᱟ, ᱯᱮᱭᱟ ᱥᱮᱱᱟ ᱡᱟᱦᱟᱸ ᱞᱮᱠᱟ ᱥᱛᱷᱚᱞᱚᱵᱷᱟᱜᱽ ᱨᱮ ᱢᱮᱱᱟᱜ ᱠᱚᱣᱟ, ᱟᱨᱢᱤ ᱵᱟᱞᱟ, ᱟᱠᱟᱥ ᱨᱮ ᱢᱮᱱᱟᱜ ᱠᱟᱜ ᱠᱚᱣᱟ, ᱵᱟᱭᱩ ᱥᱮᱱᱟ ᱢᱮᱱᱟᱜ ᱠᱟᱜ ᱠᱚᱣᱟ, ᱮᱭᱟᱨ ᱯᱷᱳᱨᱥ, ᱫᱟᱜ ᱫᱟᱜ ᱛᱮ ᱢᱮᱱᱟᱜ ᱠᱟᱜ ᱠᱚᱣᱟ, ᱤᱱᱰᱤᱭᱟᱱ ᱱᱮᱵᱷᱤ᱾ ᱱᱩᱠᱩ ᱡᱮ ᱯᱮᱭᱟ ᱥᱮᱱᱟ ᱢᱮᱥᱟ ᱠᱟᱛᱮ ᱡᱮ ᱞᱟᱹᱲᱦᱟᱹᱭ ᱠᱚ ᱞᱟᱹᱲᱦᱟᱹᱭ ᱠᱮᱜᱼᱟ ᱟᱨ ᱡᱮ ᱧᱩᱛᱩᱢ ᱠᱚ ᱮᱢ ᱞᱮᱜᱼᱟ ᱚᱯᱟᱨᱮᱥᱚᱱ ᱥᱤᱸᱫᱩᱨ, ᱱᱚᱜᱼᱚᱭ ᱱᱚᱣᱟ ᱫᱚ ᱟᱹᱰᱤ ᱥᱟᱨᱦᱟᱣ ᱜᱮ᱾ ᱡᱟᱦᱩ, ᱩᱱᱠᱩ ᱡᱟᱦᱟᱸ ᱛᱤᱱᱟᱹᱜ ᱜᱮᱠᱚ ᱜᱚᱡ ᱞᱮᱱᱟ, ᱩᱱᱠᱩ ᱯᱷᱮᱢᱤᱞᱤ ᱱᱟᱥᱮᱱᱟᱜ ᱫᱚ ᱦᱟᱸᱜ ᱠᱩᱥᱤ ᱫᱚᱠᱚ ᱵᱩᱡᱷᱟᱹᱣ ᱠᱟᱜ ᱜᱮᱭᱟ ᱡᱮ ᱵᱟᱝᱟ ᱯᱨᱚᱛᱤᱥᱳᱫᱷ ᱠᱚ ᱦᱟᱛᱟᱣ ᱠᱮᱜᱼᱟ᱾ ᱪᱮᱫᱟᱜ ᱥᱮ ᱜᱚᱡ ᱠᱟᱛᱷᱟ ᱫᱚ ᱵᱟᱵᱚᱱ ᱞᱟᱹᱭ ᱫᱟᱲᱮᱭᱟᱜᱼᱟ, ᱪᱟᱞᱟᱣ ᱛᱩᱞᱩᱡ ᱦᱚᱸᱵᱚᱱ ᱜᱚᱡ ᱫᱟᱲᱮᱭᱟᱜᱼᱟ᱾ ᱴᱮᱨᱚᱨᱤᱥᱴ ᱴᱷᱮᱡ ᱠᱷᱚᱡ ᱵᱚᱱ ᱟᱴᱟᱠ ᱦᱚᱪᱚᱭᱮᱱᱟ, ᱴᱟᱴᱠᱟ ᱜᱮ ᱪᱟᱞᱟᱣ ᱛᱩᱞᱩᱡ ᱦᱚᱸᱵᱚᱱ ᱜᱚᱡᱚᱜ ᱠᱟᱱ ᱜᱮᱭᱟ, ᱚᱱᱟ ᱫᱚ ᱜᱮᱨᱮᱱᱴᱤ ᱵᱟᱹᱱᱩᱜᱼᱟ ᱜᱩᱡᱩᱜ ᱨᱮᱱᱟᱜ ᱫᱚ᱾ ᱢᱮᱱᱠᱷᱟᱱ ᱚᱱᱟ ᱨᱮᱱᱟᱜ ᱡᱚ ᱯᱨᱚᱛᱤᱥᱳᱫᱷ ᱵᱚᱱ ᱦᱟᱛᱟᱣᱟ, ᱱᱮᱭᱟᱭ ᱵᱟᱠᱷᱨᱟ ᱵᱚᱱ ᱠᱚᱠᱚᱭ ᱫᱚ, ᱤᱧ ᱱᱮᱭᱟᱭ ᱤᱢᱟᱹᱧ ᱯᱮ, ᱱᱮᱭᱟᱭ ᱫᱚ ᱦᱟᱸᱜ ᱪᱮᱫ? ᱱᱮᱭᱟᱭ ᱫᱚ ᱩᱱᱤ ᱫᱩᱥᱤ ᱯᱟᱱᱤᱥᱢᱮᱱᱴ ᱮᱢᱟᱭ ᱯᱮ᱾ ᱟᱨ ᱡᱮᱦᱮᱛᱩ ᱯᱟᱠᱤᱥᱛᱟᱱᱮ ᱫᱚᱥ ᱞᱮᱫᱼᱟᱭ, ᱚᱸᱰᱮ ᱜᱮ ᱟᱛᱚᱝᱠᱚᱵᱟᱫᱤ ᱢᱟᱠᱚ ᱡᱟᱱᱟᱢᱚᱜ ᱠᱟᱱ ᱜᱮᱭᱟ, ᱚᱱᱟ ᱠᱷᱟᱹᱛᱤᱨ ᱩᱱᱤ ᱯᱟᱱᱤᱥᱢᱮᱱᱴ ᱮ ᱧᱟᱢ ᱠᱟᱜᱼᱟᱭ᱾ ᱛᱚ ᱚᱱᱟ ᱠᱷᱟᱹᱛᱤᱨ ᱱᱤᱛᱚᱜ ᱦᱟᱸᱜ ᱠᱟᱹᱴᱤᱡ ᱥᱟᱱᱛᱚ ᱥᱤᱥᱴᱚ ᱟᱠᱟᱱᱟ᱾ ᱱᱤᱛ ᱦᱟᱸᱜ ᱵᱟᱨ ᱯᱟᱥᱴᱟ, ᱵᱟᱱᱟᱨ ᱫᱤᱥᱚᱢ ᱦᱟᱸᱜ ᱱᱤᱛ ᱠᱤᱱ ᱵᱚᱱᱫ ᱦᱟᱛᱟᱲ ᱠᱟᱜᱼᱟ ᱞᱟᱹᱲᱦᱟᱹᱭ, ᱱᱚᱣᱟ ᱠᱟᱛᱷᱟ ᱟᱸᱡᱚᱢ ᱟᱠᱟᱱᱟ᱾ ᱟᱨ ᱦᱚᱞᱟ ᱠᱷᱚᱡ ᱦᱟᱸᱜ ᱡᱟᱹᱦᱩ ᱚᱱᱠᱟ ᱞᱟᱹᱲᱦᱟᱹᱭ ᱠᱚ ᱵᱟᱝ ᱦᱩᱭᱩᱜ ᱠᱟᱱᱟ, ᱯᱩᱨᱟᱹ ᱦᱟᱸᱜ ᱱᱤᱛ ᱫᱚ ᱥᱟᱱᱛᱚ ᱥᱤᱥᱴᱚ ᱜᱮᱭᱟ᱾ ᱡᱟᱢᱢᱩ ᱠᱟᱥᱢᱤᱨ, ᱜᱩᱡᱽᱨᱟᱴ, ᱨᱟᱡᱚᱥᱛᱷᱟᱱ, ᱱᱚᱣᱟ ᱠᱚ ᱵᱚᱰᱚᱨ ᱵᱚᱰᱚᱨ ᱛᱮ ᱡᱟᱦᱟᱸ ᱛᱤᱱᱟᱹᱜ ᱜᱮ ᱦᱟᱸᱜ ᱥᱤᱢᱟᱵᱚᱨᱛᱤ ᱚᱧᱪᱚᱞ ᱢᱮᱱᱟᱜ ᱠᱟᱜᱼᱟ, ᱚᱱᱟ ᱠᱚᱨᱮ ᱯᱩᱨᱟᱹ ᱥᱟᱭᱞᱮᱱᱴ ᱧᱚᱜ ᱜᱮᱭᱟ᱾ ᱟᱜᱟᱢ ᱫᱤᱱ ᱨᱮ ᱧᱮᱞ ᱦᱩᱭᱩᱜᱼᱟ ᱪᱮᱫ ᱪᱤᱠᱟᱹ ᱦᱩᱭᱩᱜᱼᱟ ᱦᱟᱸᱜ᱾ ᱟᱨ ᱱᱤᱛ ᱫᱚ ᱦᱟᱸᱜ ᱠᱟᱹᱴᱤᱡ ᱥᱟᱱᱛᱚ ᱧᱚᱜ ᱟᱠᱟᱱᱟ, ᱱᱤᱛ ᱫᱚ ᱵᱟᱦᱨᱮ ᱠᱚ ᱠᱟᱹᱢᱤ ᱦᱚᱸᱵᱚᱱ ᱪᱟᱞᱟᱣ ᱫᱟᱲᱮᱭᱟᱜᱼᱟ, ᱱᱤᱛ ᱫᱚ ᱡᱚᱛᱚᱱᱟᱜ ᱜᱮ ᱴᱷᱤᱠ ᱴᱷᱟᱠ ᱜᱮᱭᱟ ᱦᱟᱸᱜ, ᱡᱟᱦᱟᱸ ᱞᱮᱠᱟ ᱠᱟᱛᱷᱟ ᱠᱚ ᱟᱸᱡᱚᱢ ᱟᱠᱟᱱᱟ᱾ ᱟᱨ ᱱᱤᱭᱟᱹ ᱠᱟᱛᱷᱟ ᱜᱮ ᱠᱟᱹᱴᱤᱡ ᱤᱧ ᱵᱟᱲᱟᱭ ᱦᱚᱪᱚ ᱠᱮᱫ ᱯᱮ ᱛᱟᱵᱚᱱᱟ, ᱪᱮᱫᱟᱜ ᱥᱮ ᱯᱩᱭᱞᱩ ᱦᱤᱞᱳᱜ ᱠᱷᱚᱱᱤᱧ ᱵᱟᱲᱟᱭ ᱦᱚᱪᱚᱭᱮᱫ ᱯᱮ ᱛᱟᱦᱮᱸᱫᱼᱟ, ᱟᱨ ᱫᱤᱥᱚᱢ ᱨᱮ ᱱᱚᱝᱠᱟ ᱞᱟᱹᱲᱦᱟᱹᱭ ᱪᱟᱹᱞᱩ ᱟᱠᱟᱱᱟ, ᱠᱟᱹᱴᱤᱡ ᱥᱚᱛᱚᱨᱠᱚ ᱵᱚᱱ ᱛᱟᱦᱮᱱᱟ᱾ ᱠᱟᱨᱚᱱ ᱫᱚ ᱦᱩᱭᱩᱜ ᱠᱟᱱᱟ, ᱡᱮᱦᱮᱛᱩ ᱢᱤᱫᱴᱟᱝ ᱞᱟᱹᱲᱦᱟᱹᱭ ᱪᱟᱹᱞᱩ ᱟᱠᱟᱱᱟ ᱫᱤᱥᱚᱢ ᱨᱮ, ᱟᱨ ᱚᱱᱟ ᱵᱟᱨᱮᱛᱮ ᱡᱩᱫᱤ ᱵᱟᱹᱧ ᱵᱟᱲᱟᱭ ᱦᱚᱪᱚ ᱯᱮᱭᱟ, ᱟᱹᱰᱤᱜᱟᱱ ᱦᱚᱲ ᱟᱹᱛᱩ ᱫᱤᱥᱚᱢ ᱨᱮᱵᱚᱱ ᱛᱟᱦᱮᱱ ᱠᱟᱱᱟ, ᱡᱷᱚᱛᱚ ᱦᱚᱲᱟᱜ ᱱᱤᱭᱩᱡᱽ ᱪᱮᱱᱮᱞ ᱵᱟᱵᱚᱱ ᱠᱚᱵᱷᱚᱨᱮᱜᱼᱟ᱾ ᱚᱱᱟ ᱠᱷᱟᱹᱛᱤᱨᱤᱧ ᱢᱚᱱᱮ ᱠᱮᱜᱼᱟ, ᱵᱟᱝᱟ, ᱤᱧᱟᱹᱜ ᱪᱮᱱᱮᱞ ᱢᱟᱫᱽᱫᱷᱚᱢ ᱛᱮ ᱨᱮᱦᱚᱸᱧ ᱵᱟᱲᱟᱭ ᱦᱚᱪᱚ ᱯᱮᱭᱟ, ᱫᱤᱥᱚᱢ ᱦᱚᱲ ᱴᱷᱮᱱ ᱱᱚᱣᱟ ᱠᱟᱛᱷᱟᱧ ᱥᱮᱴᱮᱨᱟ᱾ ᱛᱚ ᱴᱷᱤᱠ ᱜᱮᱭᱟ, ᱡᱟᱦᱳ, ᱱᱤᱛ ᱡᱚᱛᱚᱱᱟᱜ ᱥᱟᱭᱞᱮᱱᱴ ᱟᱠᱟᱱᱟ, ᱚᱱᱟ ᱠᱷᱟᱹᱛᱤᱨ ᱱᱚᱣᱟ ᱫᱚ ᱦᱟᱸᱜ ᱢᱩᱪᱟᱹᱫ ᱵᱷᱤᱰᱤᱭᱳ ᱠᱟᱱᱟ ᱱᱚᱣᱟ ᱞᱟᱹᱲᱦᱟᱹᱭ ᱨᱮᱱᱟᱜ ᱫᱚ᱾ ᱱᱤᱭᱟᱹ ᱯᱚᱨᱮ ᱫᱚ ᱟᱫᱚ ᱞᱟᱹᱲᱦᱟᱹᱭ ᱵᱷᱤᱰᱤᱭᱳ ᱫᱚ ᱦᱟᱸᱜ ᱵᱟᱹᱧ ᱵᱮᱱᱟᱣᱟ, ᱮᱴᱟᱜ ᱵᱷᱤᱰᱤᱭᱳ ᱠᱚᱵᱚᱱ ᱧᱮᱞ ᱫᱟᱲᱮᱭᱟᱜᱼᱟ᱾ ᱟᱨ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾